ᱜᱤᱫᱽᱨᱟᱹ ᱱᱤᱛ ᱦᱚᱸᱭ ᱜᱤᱛᱤᱡ ᱠᱟᱱ ᱜᱮᱭᱟ, ᱵᱟᱭ ᱵᱮᱨᱮᱫ ᱫᱟᱲᱮᱭᱟᱜ ᱠᱟᱱᱟ᱾ ᱦᱮᱸᱥᱮ? ᱱᱤᱛᱚᱜ ᱵᱟᱹᱭ ᱵᱟᱹᱭ ᱡᱩᱛ ᱤᱫᱤᱜ ᱠᱟᱱᱟ᱾ ᱟᱨ ᱡᱟᱦᱟᱱᱟᱜ? ᱵᱟᱝ, ᱱᱤᱛᱚᱜ ᱦᱩᱭᱱᱟ᱾ ᱱᱤᱛᱚᱜ ᱫᱚ ᱩᱱᱤᱭᱟᱜ ᱠᱟᱹᱢᱤ᱾ ᱴᱷᱤᱠ? ᱦᱮᱸ᱾ ᱛᱚᱵᱮ ᱫᱚ ᱱᱤᱛ ᱟᱢᱟᱜ ᱟᱨ ᱟᱨᱠᱤ ᱠᱟᱹᱢᱤ ᱪᱟᱞᱟᱜ ᱛᱟᱞᱟᱝ, ᱵᱩᱡᱷᱟᱹᱣ? ᱦᱮᱸ᱾ ᱤᱱᱟᱹ ᱰᱟᱭᱞᱚᱜ ᱮᱢ ᱫᱟᱣ ᱴᱷᱤᱠ ᱜᱮ? ᱦᱮᱸ᱾ ᱦᱮᱸ, ᱱᱩᱭ ᱟᱯ ᱫᱚ ᱛᱷᱚᱲᱟᱭ ᱜᱮ, ᱚᱱᱟ ᱠᱚᱢᱯᱞᱤᱴ ᱱᱟ᱾ ᱦᱮᱸ᱾ ᱦᱟᱹᱱᱤᱢ ᱱᱚᱝᱠᱟ ᱦᱚᱪᱚᱭᱟ ᱠᱟᱹᱴᱤᱡ᱾ ᱱᱩᱭ ᱱᱚᱝᱠᱟ ᱫᱚ ᱵᱟᱭ ᱵᱩᱡᱷᱟᱹᱣᱟ᱾ ᱱᱚᱝᱠᱟ ᱠᱟᱛᱮ ᱮᱸᱰᱮ ᱫᱷᱟᱹᱵᱤᱡ ᱦᱩᱭᱱᱟ᱾ ᱠᱟᱴ᱾ ᱴᱷᱤᱠ? ᱟᱨ ᱞᱟᱥᱴ ᱨᱮ ᱱᱚᱣᱟᱴᱟᱜ ᱯᱷᱨᱮᱢ ᱮᱢ ᱦᱟᱛᱟᱣᱟ, ᱟᱫᱚ ᱦᱟᱸᱰᱮ ᱫᱷᱟᱹᱵᱤᱡ ᱪᱟᱞᱟᱣ ᱞᱟᱜᱟᱜᱼᱟ᱾ ᱛᱚᱵᱮ ᱠᱷᱟᱱ ᱫᱚ ᱢᱤᱞ ᱦᱚᱸ ᱧᱟᱢ ᱜᱚᱫᱚᱜᱼᱟ᱾ ᱟᱨ ᱦᱮᱸ, ᱪᱚᱞᱚ ᱥᱮ᱾ ᱦᱮᱸ, ᱚᱱᱠᱟ ᱜᱮ ᱥᱤᱫᱷᱟᱹ ᱧᱚᱜ ᱟᱸᱡᱚᱢ ᱢᱮ᱾ ᱦᱮᱸ, ᱥᱤᱫᱷᱟᱹ ᱧᱚᱜ ᱵᱚᱱ ᱟᱨ ᱜᱮ ᱱᱟᱢ ᱥᱤᱫᱷᱟᱹᱜᱼᱟ᱾ ᱛᱚᱵᱮ ᱦᱮᱸ, ᱦᱮᱸ᱾ ᱪᱮᱫ ᱯᱮ ᱪᱮᱫ ᱥᱮ ᱠᱩᱪ ᱵᱷᱤ ᱚᱱᱠᱟ ᱰᱟᱭᱞᱚᱜ᱾ ᱱᱩᱭ ᱦᱟᱸᱜ ᱰᱟᱭᱞᱚᱜ ᱮᱢ᱾ ᱟᱫᱚ ᱱᱩᱭ ᱜᱤᱫᱽᱨᱟᱹ ᱤᱱᱠᱟ ᱫᱚ ᱵᱟᱭ ᱵᱩᱡᱷᱟᱹᱣᱟ᱾ ᱟᱨᱮ ᱪᱮᱫ ᱢᱮᱛᱟᱜᱼᱟ?